ᱯᱷᱨᱤ ᱛᱮ ᱠᱩᱫ ᱵᱟᱝᱠᱤᱱ ᱮᱢ ᱠᱮᱫ ᱠᱷᱟᱹᱛᱤᱨ ᱵᱟᱨᱭᱟ ᱥᱟᱱᱛᱟᱲ ᱟᱭᱳ ᱦᱚᱲ ᱪᱮᱛᱟᱱ ᱨᱮ ᱢᱤᱫᱴᱟᱝ ᱯᱩᱞᱤᱥ ᱵᱟᱞᱟᱣᱟᱜ ᱱᱟᱦᱟᱪᱟᱨ᱾ ᱢᱮᱱᱫᱚ ᱯᱷᱨᱤ ᱛᱮ ᱩᱱᱤ ᱡᱚᱡᱚᱢ ᱥᱟᱱᱟᱭᱮ ᱠᱟᱱ ᱛᱟᱦᱮᱸᱫ, ᱱᱩᱠᱤᱱ ᱟᱹᱠᱷᱨᱤᱧ ᱠᱤᱱ ᱤᱫᱤ ᱞᱮᱭᱟ, ᱯᱷᱨᱤ ᱛᱮ ᱡᱚᱡᱚᱢ ᱥᱟᱱᱟᱭᱮ ᱠᱟᱱ ᱛᱟᱦᱮᱸᱫ, ᱢᱮᱱᱫᱚ ᱯᱷᱨᱤ ᱛᱮ ᱵᱟᱝᱠᱤᱱ ᱮᱢᱟᱫᱮᱭᱟ᱾ ᱛᱤᱱᱟᱹᱜ ᱜᱟᱱ ᱫᱚᱠᱤᱱ ᱮᱢᱟᱫᱮ ᱜᱮᱭᱟ, ᱢᱮᱱ ᱨᱮᱦᱚᱸ ᱤᱫᱤ ᱛᱟᱨᱟᱭᱮᱫ ᱛᱟᱦᱮᱸᱫ ᱟᱨᱦᱚᱸ ᱫᱚᱢᱮ ᱠᱷᱟᱱ ᱜᱮ᱾ ᱢᱮᱱᱫᱚ ᱵᱟᱹᱠᱤᱱ ᱮᱢᱟᱫᱮ ᱠᱷᱟᱹᱛᱤᱨ ᱟᱹᱠᱤᱱ ᱥᱟᱞᱟᱜ ᱱᱟᱦᱟᱪᱟᱨ ᱦᱩᱭ ᱟᱠᱟᱱᱟ, ᱟᱹᱠᱤᱱ ᱫᱟᱞ ᱦᱚᱸᱭ ᱫᱟᱞ ᱟᱠᱟᱫ ᱠᱤᱱᱟ᱾ ᱢᱤᱫ ᱯᱩᱞᱤᱥ ᱥᱤᱯᱟᱹᱦᱤ ᱠᱟᱱᱟᱭ, ᱡᱟᱦᱟᱸ ᱫᱚ ᱱᱚᱣᱟ ᱪᱤᱛᱟᱹᱨ ᱧᱮᱞ ᱧᱟᱢ ᱟᱠᱟᱱᱟ ᱵᱤᱦᱟᱨ ᱦᱚᱱᱚᱛ᱾ ᱵᱤᱦᱟᱨ ᱦᱚᱱᱚᱛ ᱨᱮᱦᱚᱸ ᱥᱟᱱᱛᱟᱲ ᱠᱚ ᱥᱟᱞᱟᱜ ᱱᱟᱦᱟᱪᱟᱨ ᱦᱩᱭᱩᱜ ᱠᱟᱱᱟ ᱢᱮᱱᱛᱮ ᱱᱚᱣᱟ ᱪᱤᱛᱟᱹᱨ ᱠᱷᱚᱱ ᱯᱩᱨᱟᱹ ᱵᱟᱲᱟᱭ ᱧᱟᱢ ᱮᱱᱟ᱾ ᱢᱮᱱᱫᱚ ᱱᱤᱛ ᱵᱤᱦᱟᱨ ᱨᱮᱱᱟᱝ ᱡᱟᱦᱟᱸ ᱫᱚ ᱡᱚᱢᱩᱭ ᱡᱤᱞᱟ ᱨᱮᱱᱟᱝ ᱡᱚᱢᱩᱭ ᱠᱳᱨᱴ ᱥᱟᱢᱱᱟ ᱨᱮᱜᱮ ᱵᱟᱨᱭᱟ ᱥᱟᱱᱛᱟᱲ ᱟᱭᱳ ᱦᱚᱲ 25 ᱠᱤᱞᱳᱢᱤᱴᱟᱨ ᱥᱟᱺᱜᱤᱧ ᱠᱷᱚᱱ ᱦᱮᱡ ᱠᱟᱛᱮᱫ ᱠᱩᱫ ᱠᱤᱱ ᱟᱹᱠᱷᱨᱤᱧᱮᱫ ᱛᱟᱦᱮᱸᱫ ᱢᱟᱦᱫᱮᱨ ᱦᱤᱞᱳᱜ᱾ ᱟᱨ ᱱᱚᱣᱟ ᱨᱤᱯᱳᱨᱴ ᱫᱚ ᱦᱩᱭᱩᱜ ᱠᱟᱱᱟ ᱵᱤᱦᱟᱨ ᱛᱚᱠ ᱨᱮᱱᱟᱝ ᱨᱤᱯᱳᱨᱴ ᱠᱟᱱᱟ᱾ ᱢᱮᱱᱫᱚ ᱢᱟᱦᱫᱮᱨ ᱦᱤᱞᱳᱜ ᱠᱤᱱ ᱟᱹᱠᱷᱨᱤᱧᱮᱫ ᱛᱟᱦᱮᱸᱫ ᱠᱳᱨᱴ ᱥᱟᱢᱱᱟ ᱨᱮ᱾ ᱚᱱᱟ ᱠᱳᱨᱴ ᱨᱮᱜᱮ ᱰᱤᱭᱩᱴᱤ ᱠᱟᱱ ᱢᱤᱫ ᱥᱤᱯᱟᱹᱦᱤ, ᱡᱟᱦᱟᱸ ᱫᱚ ᱠᱚᱭᱫᱤ ᱤᱫᱤ ᱟᱹᱜᱩ ᱠᱚ ᱡᱟᱦᱟᱸ ᱜᱟᱹᱰᱤ ᱢᱮᱱᱟᱜ ᱟᱠᱟᱫ, ᱚᱱᱟ ᱜᱟᱹᱰᱤ ᱞᱟᱜᱟᱭᱟᱭ᱾ ᱢᱮᱱᱫᱚ ᱩᱱᱤ ᱜᱮ ᱯᱷᱨᱤ ᱛᱮ ᱠᱩᱫ ᱡᱚᱡᱚᱢᱮ ᱪᱟᱞᱟᱣ ᱞᱮᱱᱟ ᱟᱹᱠᱤᱱ ᱴᱷᱮᱱ, ᱡᱟᱦᱟᱸ ᱠᱤᱱ ᱟᱹᱠᱷᱨᱤᱧᱮᱫ ᱛᱟᱦᱮᱸᱫ, ᱡᱟᱦᱟᱸ ᱢᱤᱫ ᱵᱟᱨ ᱯᱩᱭᱥᱟᱹ ᱟᱨᱡᱟᱣ ᱞᱟᱹᱜᱤᱫ ᱚᱱᱟ ᱠᱩᱫ ᱟᱹᱜᱩ ᱠᱟᱛᱮᱫ ᱠᱤᱱ ᱟᱹᱠᱷᱨᱤᱧᱮᱫ ᱛᱟᱦᱮᱸᱫ, ᱢᱮᱱᱠᱷᱟᱱ ᱩᱱᱠᱤᱱ ᱴᱷᱮᱱ ᱯᱷᱨᱤ ᱛᱮ ᱡᱚᱡᱚᱢ ᱞᱟᱹᱜᱤᱫ ᱮ ᱥᱮᱱ ᱞᱮᱱᱟ᱾ ᱢᱮᱱᱫᱚ ᱯᱷᱨᱤ ᱛᱮᱠᱤᱱ ᱮᱢᱟᱫᱮᱭᱟ, ᱟᱭᱳ ᱦᱚᱲ ᱛᱟᱹᱠᱤᱱ ᱠᱤᱱ ᱞᱟᱹᱭᱮᱫᱼᱟ, ᱟᱫᱚ ᱯᱷᱨᱤ ᱛᱮᱞᱤᱧ ᱮᱢᱟᱫᱮᱭᱟ, ᱡᱚᱢ ᱠᱮᱜᱼᱟᱭ, ᱢᱮᱱᱫᱚ ᱟᱨᱦᱚᱸ ᱫᱚᱢᱮ ᱜᱟᱱᱮ ᱤᱫᱤ ᱛᱟᱨᱟᱭᱮᱫ ᱛᱟᱦᱮᱸᱫ᱾ ᱡᱟᱦᱟᱸ ᱤᱫᱤ ᱠᱟᱛᱮᱫ ᱠᱤᱱ ᱵᱤᱨᱳᱫᱷ ᱞᱮᱫᱮ ᱠᱷᱟᱱ, ᱱᱚᱰᱮ ᱵᱟᱹᱧ ᱟᱹᱠᱷᱨᱤᱧ ᱦᱚᱪᱚ ᱟᱹᱵᱤᱱᱟ ᱢᱮᱱ ᱠᱟᱛᱮᱫ ᱟᱡ ᱥᱟᱞᱟᱜ ᱡᱩᱠᱛᱤ ᱛᱚᱨᱠᱚ ᱦᱩᱭᱱᱟ ᱟᱨ ᱟᱹᱠᱤᱱᱟᱜ ᱠᱩᱫ ᱠᱚ ᱡᱮᱛᱮ ᱪᱟᱯᱟᱫ ᱜᱤᱰᱤ ᱠᱮᱜᱼᱟᱭ, ᱛᱷᱟᱹᱭᱟᱹ ᱜᱩᱸᱰᱟᱹ ᱩᱛᱟᱹᱨ ᱠᱟᱫᱟᱭ᱾ ᱢᱮᱱᱫᱚ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱡᱚᱢᱩᱭ ᱠᱷᱚᱱ 25 ᱠᱤᱞᱳᱢᱤᱴᱟᱨ ᱥᱟᱺᱜᱤᱧ, ᱡᱟᱦᱟᱸ ᱫᱚ ᱛᱟᱨᱟᱠᱩᱱᱰᱟ ᱢᱮᱱᱛᱮ ᱟᱹᱛᱩ ᱠᱚ ᱢᱮᱛᱟᱜᱟᱜ ᱠᱟᱱᱟ᱾ ᱟᱨ ᱱᱚᱣᱟ ᱫᱚ ᱯᱟᱲᱟᱜ ᱠᱟᱱᱟ ᱯᱨᱚᱦᱚᱲ ᱛᱷᱟᱱᱟ ᱨᱮ᱾ ᱛᱟᱨᱟᱠᱩᱱᱰᱟ ᱟᱹᱛᱩ ᱠᱷᱚᱱ ᱜᱮ ᱱᱩᱠᱤᱱ ᱟᱭᱳ ᱦᱚᱲ, ᱡᱟᱦᱟᱸᱭ ᱫᱚ ᱥᱚᱧᱡᱚᱞᱤ ᱢᱟᱨᱰᱤ ᱟᱨ ᱥᱚᱨᱤᱛᱟ ᱥᱚᱨᱮᱱ, ᱱᱩᱠᱤᱱ ᱜᱮ ᱩᱱᱟᱹᱜ ᱥᱟᱺᱜᱤᱧ ᱠᱷᱚᱱ ᱛᱟᱲᱟᱢ ᱛᱟᱲᱟᱢ ᱛᱮ ᱠᱩᱫ ᱟᱹᱠᱷᱨᱤᱧ ᱠᱤᱱ ᱦᱮᱡ ᱟᱠᱟᱱᱟ ᱡᱚᱢᱩᱭ᱾ ᱢᱮᱱᱫᱚ ᱢᱤᱫ ᱵᱟᱨ ᱯᱩᱭᱥᱟᱹ ᱟᱨᱡᱟᱣ ᱞᱮᱠᱷᱟᱱ ᱟᱠᱚᱣᱟᱜ ᱯᱚᱨᱤᱵᱟᱨ ᱨᱮ ᱪᱮᱫ ᱠᱚᱠᱚ ᱠᱤᱨᱤᱧᱟ ᱧᱚᱜ ᱢᱮᱱᱛᱮ, ᱟᱠᱚᱣᱟᱜ ᱯᱚᱨᱤᱵᱟᱨ ᱠᱚ ᱪᱟᱹᱞᱩᱭᱟ ᱢᱮᱱᱛᱮ᱾ ᱢᱮᱱᱫᱚ ᱚᱸᱰᱮᱱᱤᱡ ᱯᱩᱞᱤᱥ ᱵᱟᱞᱟ ᱱᱩᱠᱤᱱ ᱥᱟᱞᱟᱜ ᱱᱟᱦᱟᱪᱟᱨ ᱟᱠᱟᱫᱼᱟᱭ᱾ ᱱᱚᱣᱟ ᱪᱤᱛᱟᱹᱨ ᱱᱤᱛᱚᱜ ᱥᱟᱢᱱᱟ ᱛᱮ ᱦᱮᱡ ᱟᱠᱟᱱᱟ᱾ ᱢᱮᱱᱫᱚ ᱟᱹᱫᱤᱵᱟᱹᱥᱤ ᱠᱚ ᱪᱮᱛᱟᱱ ᱨᱮ ᱟᱵᱚ ᱧᱮᱞ ᱞᱮᱫ ᱜᱮᱭᱟ ᱵᱚ, ᱜᱚᱴᱟ ᱯᱟᱲᱟ ᱱᱟᱦᱟᱪᱟᱨ ᱦᱩᱭᱩᱜ ᱠᱟᱱᱟ᱾ ᱡᱷᱟᱲᱠᱷᱚᱸᱰ ᱨᱮ ᱟᱵᱚᱨᱮᱱ ᱥᱚᱨᱠᱟᱨ ᱛᱟᱦᱮᱱ ᱛᱩᱞᱩᱡ ᱱᱟᱦᱟᱪᱟᱨ ᱪᱟᱹᱞᱩ ᱟᱠᱟᱱᱟ᱾ ᱳᱰᱤᱥᱟ ᱨᱮᱦᱚᱸ ᱟᱹᱫᱤᱵᱟᱹᱥᱤ ᱠᱚ ᱫᱟᱞ ᱦᱚᱪᱚᱜ ᱠᱟᱱᱟ᱾ ᱵᱮᱝᱜᱚᱞ ᱨᱮᱦᱚᱸ ᱱᱚᱝᱠᱟ ᱜᱮ ᱦᱩᱭᱩᱜ ᱠᱟᱱᱟ᱾ ᱢᱮᱱᱫᱚ ᱵᱤᱦᱟᱨ ᱨᱮᱦᱚᱸ ᱱᱤᱛᱚᱜ ᱵᱟᱹᱭ ᱵᱟᱹᱭ ᱛᱮ ᱱᱚᱝᱠᱟᱱ ᱪᱤᱛᱟᱹᱨ ᱥᱟᱢᱱᱟ ᱛᱮ ᱦᱮᱡ ᱮᱱ ᱜᱮᱭᱟ᱾ ᱱᱚᱣᱟ ᱠᱷᱚᱵᱚᱨ ᱵᱟᱲᱟᱭ ᱠᱮᱫ ᱛᱟᱭᱚᱢ ᱡᱟᱦᱟᱸᱭ ᱫᱚ ᱩᱱᱤ ᱯᱩᱞᱤᱥ ᱵᱟᱞᱟ ᱦᱚᱸᱠᱚ ᱠᱩᱞᱤ ᱞᱮᱫᱮᱭᱟ, ᱢᱮᱱᱮᱫᱼᱟ, "ᱩᱱᱤ ᱫᱚ ᱤᱧ ᱫᱚ ᱵᱟᱹᱧ ᱪᱤᱠᱟᱹ ᱟᱠᱟᱫ ᱠᱤᱱᱟ, ᱡᱚᱢ ᱦᱚᱸ ᱵᱟᱹᱧ ᱡᱚᱢ ᱟᱠᱟᱫ᱾" ᱢᱮᱱᱫᱚ ᱟᱭᱳ ᱦᱚᱲ ᱛᱮᱠᱤᱱ ᱠᱷᱚᱞᱟ ᱠᱷᱩᱞᱤ ᱠᱤᱱ ᱞᱟᱹᱭ ᱟᱠᱟᱫ, ᱦᱮᱡ ᱮᱱᱟᱭ, ᱡᱚᱢ ᱠᱮᱜᱼᱟᱭ ᱯᱷᱨᱤ ᱛᱮ, ᱟᱨᱦᱚᱸᱭ ᱤᱫᱤ ᱛᱚᱨᱟᱭᱮᱫ ᱛᱟᱦᱮᱸᱫ, ᱡᱟᱦᱟᱸ ᱤᱫᱤ ᱠᱟᱛᱮᱫ ᱵᱟᱹᱠᱤᱱ ᱮᱢᱟᱫᱮ ᱠᱷᱟᱱ ᱟᱹᱠᱤᱱ ᱥᱟᱞᱟᱜ ᱱᱟᱦᱟᱪᱟᱨ ᱠᱮᱜᱼᱟ᱾ ᱱᱚᱣᱟ ᱠᱟᱛᱷᱟ ᱚᱰᱚᱠᱮᱱ ᱛᱟᱭᱚᱢ ᱡᱟᱦᱟᱸ ᱫᱚ ᱩᱱᱠᱤᱱ ᱟᱭᱳ ᱦᱚᱲ 400 ᱴᱟᱠᱟ ᱟᱨ ᱵᱟᱝᱢᱟ 400 ᱴᱟᱠᱟ ᱠᱷᱚᱛᱤ ᱯᱩᱨᱚᱱ ᱞᱮᱠᱟᱛᱮ ᱠᱚ ᱮᱢᱟ ᱟᱠᱟᱫ ᱠᱤᱱᱟ ᱟᱨ ᱩᱱᱠᱤᱱ ᱚᱲᱟᱜ ᱛᱮᱠᱤᱱ ᱨᱩᱣᱟᱹᱲ ᱦᱮᱡ ᱟᱠᱟᱱᱟ᱾ ᱢᱮᱱᱫᱚ ᱩᱱᱠᱤᱱ ᱟᱭᱳ ᱦᱚᱲ ᱡᱟᱦᱟᱸ 400 ᱴᱟᱠᱟ ᱠᱚ ᱮᱢᱟᱫ ᱠᱤᱱᱟ, ᱱᱚᱰᱮ ᱠᱷᱚᱱ ᱯᱨᱚᱢᱟᱬᱚᱜ ᱠᱟᱱᱟ ᱫᱚ ᱱᱩᱭ ᱯᱩᱞᱤᱥ ᱵᱟᱞᱟ ᱡᱟᱦᱟᱸᱭ ᱦᱚᱨᱠᱚᱛ ᱟᱠᱟᱫ, ᱱᱚᱣᱟ ᱫᱚ ᱯᱩᱨᱟᱹ ᱮᱠᱟᱞ ᱥᱟᱹᱨᱤ ᱠᱟᱛᱷᱟ ᱠᱟᱱᱟ᱾ ᱟᱨ ᱵᱟᱝᱢᱟ ᱱᱩᱭ ᱯᱩᱞᱤᱥ ᱵᱟᱞᱟ ᱜᱮ ᱟᱹᱠᱤᱱᱮ ᱱᱟᱦᱟᱪᱟᱨ ᱟᱠᱟᱫ ᱠᱤᱱᱟ, ᱟᱹᱠᱤᱱᱟᱜ ᱠᱩᱫ ᱮ ᱪᱟᱯᱟᱫ ᱜᱤᱰᱤ ᱟᱠᱟᱫᱼᱟ ᱢᱮᱱᱛᱮ ᱯᱩᱨᱟᱹ ᱯᱨᱚᱢᱟᱬ ᱮᱱᱟ᱾ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾